ᱡᱚᱛᱚ ᱠᱚ ᱥᱟᱹᱜᱩᱱ ᱡᱚᱦᱟᱨ᱾ ᱫᱮᱞᱟ ᱛᱮᱦᱮᱧᱟᱜ ᱮᱯᱤᱥᱳᱰ ᱨᱮᱫᱚ ᱵᱚᱱ ᱟᱸᱡᱚᱢᱟ, ᱡᱮᱢᱚᱱ ᱢᱤᱫ ᱵᱟᱨ ᱠᱟᱛᱷᱟ ᱞᱤᱧ ᱞᱟᱹᱭᱮᱜᱼᱟ, ᱚᱱᱟ ᱮᱦᱚᱵ ᱠᱷᱚᱱ ᱢᱩᱪᱟᱹᱫ ᱫᱷᱟᱹᱨᱤᱡ ᱟᱸᱡᱚᱢ ᱛᱟᱵᱚᱱ ᱯᱮ᱾ ᱢᱟ ᱛᱚᱵᱮ ᱠᱷᱟᱡ, ᱡᱮᱞᱮᱠᱟ ᱚᱱᱚᱬᱦᱮ ᱛᱟᱞᱟ ᱛᱮᱞᱤᱧ ᱞᱟᱹᱭᱟ, ᱥᱤᱥᱤᱨᱡᱟᱹᱣᱤᱡ ᱥᱤᱨᱡᱟᱹᱣ ᱟᱠᱟᱫ ᱵᱚ ᱩᱭᱦᱟᱹᱨ ᱠᱟᱛᱮ ᱜᱮ, ᱥᱤᱥᱤᱨᱡᱟᱹᱣᱤᱡ ᱥᱤᱨᱡᱟᱹᱣ ᱟᱠᱟᱫ ᱵᱚ ᱟᱭᱟᱜ ᱩᱭᱦᱟᱹᱨ ᱠᱟᱛᱮ ᱜᱮ, ᱟᱨ ᱥᱟᱱᱛᱟᱲ ᱡᱚᱱᱚᱢ ᱨᱮ ᱡᱟᱹᱛᱤ ᱛᱟᱞᱟ ᱟᱠᱟᱫ ᱵᱚᱱ ᱵᱟᱲᱟᱭ ᱠᱟᱛᱮ ᱜᱮ᱾ ᱢᱟ ᱛᱚᱵᱮ, ᱥᱟᱱᱟᱢ ᱠᱚ ᱟᱨᱦᱚᱸ ᱥᱟᱹᱜᱩᱱ ᱫᱟᱨᱟᱢ ᱱᱚᱣᱟ ᱟᱹᱨᱥᱤ ᱟᱦᱞᱟ ᱤᱭᱩᱴᱩᱵᱽ ᱪᱮᱱᱮᱞ ᱨᱮ᱾ ᱡᱮᱢᱚᱱ ᱥᱤᱨᱡᱚᱱᱤᱭᱟᱹ ᱚᱠᱟ ᱡᱟᱹᱛᱤ ᱨᱮ ᱡᱟᱱᱟᱢ ᱟᱠᱟᱫ ᱵᱚᱱ, ᱡᱚᱛᱚ ᱜᱮᱵᱚᱱ ᱵᱟᱲᱟᱭᱮᱜᱼᱟ ᱟᱵᱚ ᱫᱚ ᱥᱟᱱᱛᱟᱲ ᱠᱟᱱᱟ ᱵᱚᱱ᱾ ᱥᱟᱹᱨᱤ ᱜᱮ, ᱥᱟᱱᱛᱟᱲ ᱥᱟᱶᱛᱟ ᱩᱱᱟᱹᱜ ᱱᱟᱯᱟᱭᱟ ᱟᱵᱚᱣᱟᱜ ᱨᱚᱲ, ᱩᱱᱟᱹᱜ ᱱᱟᱯᱟᱭᱟ ᱟᱵᱚᱣᱟᱜ ᱟᱹᱨᱤᱪᱟᱹᱞᱤ, ᱩᱱᱟᱹᱜ ᱱᱟᱯᱟᱭᱟ ᱟᱵᱚᱣᱟᱜ ᱥᱟᱶᱦᱮᱫ ᱥᱮᱨᱣᱟ᱾ ᱮᱱᱛᱮ ᱨᱮᱦᱚᱸ ᱛᱤᱱᱟᱹᱜ ᱢᱚᱡᱽ ᱯᱟᱹᱦᱤᱞ ᱟᱵᱚᱨᱮᱱ ᱦᱟᱯᱲᱟᱢ ᱠᱚ ᱵᱤᱫᱟᱹᱞ ᱨᱮᱠᱚ ᱞᱟᱹᱭᱟ, ᱚᱞ ᱢᱮᱱᱟᱜᱼᱟ, ᱛᱚᱵᱮ ᱜᱮ ᱟᱵᱚ ᱦᱚᱸᱵᱚᱱ ᱵᱟᱲᱟᱭᱮᱜᱼᱟ᱾ 1774 ᱤᱥᱵᱤ ᱨᱮ ᱵᱟᱵᱟ ᱛᱤᱞᱠᱟᱹ ᱢᱟᱹᱡᱷᱤ ᱛᱟᱹᱠᱤᱱ ᱤᱝᱨᱮᱡᱽ ᱠᱚ ᱴᱷᱮᱱ ᱠᱤᱱ ᱛᱩᱯᱩᱜ ᱛᱟᱯᱟᱢ ᱞᱮᱱᱟ᱾ ᱟᱨᱦᱚᱸ ᱩᱱᱠᱤᱱ ᱥᱟᱶᱛᱮ ᱟᱨᱚ ᱛᱤᱱᱟᱹᱜ ᱜᱟᱱ ᱥᱟᱱᱛᱟᱲ ᱠᱚ ᱪᱚᱝ ᱠᱚ ᱜᱚᱲᱚ ᱞᱮᱱᱟ᱾ ᱪᱮᱫᱟᱜ? ᱵᱟᱲᱟᱭ ᱜᱮᱭᱟᱵᱚᱱ ᱟᱵᱚᱣᱟᱜ ᱡᱟᱹᱛᱤ ᱞᱟᱹᱜᱤᱫ, ᱟᱵᱚᱣᱟᱜ ᱥᱟᱶᱛᱟ ᱞᱟᱹᱜᱤᱫ, ᱟᱵᱚ ᱱᱤᱨᱟᱹᱭ ᱥᱩᱞᱩᱠ ᱨᱮ ᱛᱟᱦᱮᱱ ᱞᱟᱹᱜᱤᱫ ᱜᱮ᱾ ᱫᱚᱥᱟᱨ ᱦᱩᱞ ᱫᱚ ᱥᱤᱨᱡᱟᱹᱣ ᱮᱱᱟ 1855 ᱥᱮᱨᱢᱟ ᱨᱮ, 1855 ᱤᱥᱵᱤ ᱨᱮ᱾ ᱛᱟᱦᱞᱮ ᱥᱤᱫᱩ, ᱠᱟᱹᱱᱦᱩ, ᱪᱟᱸᱫᱽ, ᱵᱷᱟᱭᱨᱳ, ᱯᱷᱩᱞᱳ, ᱡᱷᱟᱱᱚ, ᱯᱷᱩᱡᱟᱹᱞ ᱛᱟᱠᱚ ᱥᱟᱹᱨᱤᱜᱮ᱾ ᱪᱮᱫᱟᱜ? ᱟᱵᱚᱣᱟᱜ ᱡᱟᱹᱛᱤ ᱞᱟᱹᱜᱤᱫ, ᱟᱵᱚᱣᱟᱜ ᱥᱟᱶᱛᱟ ᱞᱟᱹᱜᱤᱫ, ᱟᱵᱚᱣᱟᱜ ᱥᱟᱶᱦᱮᱫ ᱞᱟᱹᱜᱤᱫ, ᱟᱵᱚᱣᱟᱜ ᱟᱹᱨᱤᱪᱟᱹᱞᱤ ᱞᱟᱹᱜᱤᱫ ᱟᱨ ᱟᱵᱚᱣᱟᱜ ᱚᱛ ᱦᱟᱥᱟ ᱞᱟᱹᱜᱤᱫ, ᱟᱵᱚ ᱥᱩᱞᱩᱠ ᱨᱮ ᱛᱟᱦᱮᱱ ᱞᱟᱹᱜᱤᱫ᱾ ᱩᱱ ᱚᱠᱛᱚ ᱨᱮ ᱛᱤᱱᱟᱹᱜ ᱱᱟᱯᱟᱭ ᱛᱟᱦᱮᱸ ᱞᱮᱱᱟ, ᱢᱤᱫ ᱫᱷᱟᱣ ᱦᱚᱦᱚ ᱛᱮᱜᱮ ᱦᱟᱡᱟᱨ ᱦᱟᱡᱟᱨ ᱦᱚᱲ ᱠᱚ ᱡᱟᱣᱨᱟᱜ ᱠᱟᱱ ᱛᱟᱦᱮᱱᱟ᱾ ᱛᱤᱱᱟᱹᱜ ᱨᱟᱹᱥᱠᱟᱹ! ᱩᱱ ᱚᱠᱛᱚ ᱨᱮᱫᱚ ᱩᱱᱟᱹᱜ ᱠᱷᱩᱥᱤ ᱨᱮᱭᱟᱜ ᱠᱟᱛᱷᱟ ᱛᱟᱦᱮᱸ ᱞᱮᱱᱟ᱾ ᱢᱟᱹᱡᱷᱤ ᱯᱟᱨᱜᱟᱱᱟ ᱥᱩᱥᱟᱥᱚᱱ ᱵᱮᱵᱚᱥᱛᱷᱟ ᱡᱟᱦᱟᱸ ᱢᱮᱱᱟᱜ ᱠᱚ ᱛᱟᱵᱚᱱᱟ ᱟᱛᱳ ᱨᱮ, ᱩᱱᱠᱩ ᱠᱚᱣᱟᱜ ᱠᱟᱛᱷᱟ ᱵᱚᱱ ᱢᱟᱱᱟᱣ ᱵᱟᱛᱟᱣᱮᱫ ᱛᱟᱦᱮᱱᱟ ᱟᱵᱚ ᱦᱚᱲ ᱠᱚ᱾ ᱟᱵᱚ ᱵᱚᱱ ᱵᱟᱲᱟᱭᱟ ᱡᱟᱦᱟᱸ ᱨᱮᱜᱮ ᱥᱟᱱᱛᱟᱲ ᱟᱛᱳ ᱢᱮᱱᱟᱜᱼᱟ, ᱡᱟᱦᱮᱨ ᱛᱟᱵᱚ ᱢᱮᱱᱟᱜᱼᱟ, ᱡᱟᱦᱮᱨ ᱛᱟᱵᱚ ᱢᱮᱱᱟᱜ ᱠᱷᱟᱱ ᱟᱛᱳ ᱪᱟᱞᱟᱣ ᱞᱟᱹᱜᱤᱫ ᱢᱟᱹᱡᱷᱤ ᱯᱟᱨᱟᱱᱤᱠ, ᱡᱚᱜᱽ ᱢᱟᱹᱡᱷᱤ, ᱱᱟᱭᱠᱮ, ᱜᱚᱰᱮᱛ ᱠᱚ ᱢᱮᱱᱟᱜ ᱠᱚ ᱛᱟᱵᱚᱣᱟ᱾ ᱚᱱᱠᱟᱜᱮ ᱛᱤᱞᱠᱟᱹ ᱵᱟᱵᱟ ᱫᱚ ᱯᱟᱨᱜᱟᱱᱟᱭ ᱛᱟᱦᱮᱸ ᱞᱮᱱᱟᱭ᱾ ᱟᱨ ᱯᱟᱨᱜᱟᱱᱟ ᱫᱚ ᱢᱟᱹᱡᱷᱤ ᱠᱷᱚᱱ ᱦᱚᱸ ᱟᱨᱚ ᱢᱟᱨᱟᱝ᱾ ᱚᱱᱠᱟᱜᱮ ᱥᱤᱫᱩ ᱠᱟᱹᱱᱦᱩ ᱛᱟᱠᱚ ᱦᱚᱸ ᱟᱠᱚ ᱩᱱ ᱚᱠᱛᱚ ᱨᱮᱫᱚ ᱟᱹᱰᱤ ᱥᱚᱨᱮᱥᱟᱱ ᱥᱟᱶᱛᱟ ᱨᱮ ᱩᱱᱠᱩ ᱦᱚᱲ ᱠᱚ ᱛᱟᱦᱮᱸ ᱠᱟᱱᱟ, ᱠᱮᱴᱮᱡ ᱟᱨ ᱱᱤᱨᱟᱹᱭ, ᱡᱟᱦᱟᱸ ᱫᱚ ᱱᱟᱯᱟᱭ ᱠᱟᱛᱷᱟ ᱛᱮ ᱦᱚᱲ ᱠᱚ ᱟᱹᱭᱩᱨᱮᱫ ᱠᱚ ᱛᱟᱦᱮᱱᱟ ᱡᱟᱹᱛᱤ ᱥᱟᱶᱛᱟ ᱵᱟᱧᱪᱟᱣ ᱞᱟᱹᱜᱤᱫ᱾ ᱫᱤᱱ ᱫᱤᱱ ᱛᱮ ᱡᱩᱜᱽ ᱯᱟᱨᱚᱢᱮᱱᱟ, ᱟᱵᱚ ᱵᱚᱱ ᱩᱭᱦᱟᱹᱨ ᱠᱮᱜᱼᱟ ᱯᱷᱩᱨᱜᱟᱹᱞ ᱮᱱᱟ᱾ 1947 ᱥᱮᱨᱢᱟ ᱨᱮ, ᱡᱟᱦᱟᱸ 1947 ᱨᱮ, ᱛᱚ ᱪᱮᱫ ᱟᱵᱚ ᱱᱤᱛᱚᱜ ᱟᱵᱚᱣᱟᱜ ᱥᱟᱶᱛᱟ ᱟᱡᱟᱫ ᱢᱮᱱᱟᱜᱼᱟ? ᱤᱱᱟᱹ ᱯᱚᱨᱮ ᱜᱮ ᱟᱨᱦᱚᱸ ᱱᱚᱣᱟ ᱵᱷᱟᱨᱚᱛ ᱫᱤᱥᱚᱢ ᱨᱮᱫᱚ ᱡᱟᱹᱛᱤ ᱥᱟᱶᱛᱟ ᱛᱮᱵᱚᱱ ᱦᱟᱹᱴᱤᱧ ᱮᱱᱟ᱾ ᱚᱠᱟ ᱞᱮᱠᱟ ᱵᱚᱱ ᱦᱟᱹᱴᱤᱧ ᱮᱱᱟ, ᱚᱱᱟ ᱢᱟᱲᱟᱝ ᱨᱮ ᱥᱟᱶᱛᱟ ᱨᱮᱭᱟᱜ ᱩᱫᱟᱦᱚᱨᱚᱱ ᱞᱤᱧ ᱯᱟᱲᱦᱟᱣ ᱞᱮᱜᱮ᱾ ᱥᱟᱶᱛᱟ ᱫᱚ ᱚᱠᱟ ᱵᱚᱱ ᱢᱮᱛᱟᱜ ᱠᱟᱱᱟ? ᱥᱟᱶᱛᱟ ᱟᱵᱚ ᱵᱚᱱ ᱵᱟᱲᱟᱭᱟ, ᱥᱟᱶ ᱥᱟᱶ ᱛᱟᱦᱮᱱ ᱨᱮᱭᱟᱜ ᱠᱟᱛᱷᱟ ᱥᱮ ᱨᱚᱲ ᱜᱮ ᱥᱟᱶᱛᱟ ᱵᱚᱱ ᱢᱮᱛᱟᱜ ᱠᱟᱱᱟ᱾ ᱚᱱᱠᱟ ᱜᱮ ᱟᱹᱰᱤ ᱜᱟᱱ ᱥᱟᱱᱛᱟᱲ ᱠᱚ ᱢᱤᱫ ᱟᱹᱨᱤᱪᱟᱹᱞᱤ, ᱢᱤᱫ ᱞᱟᱹᱭ ᱞᱟᱠᱪᱟᱨ, ᱢᱤᱫ ᱜᱮ ᱟᱪᱟᱨ ᱵᱤᱪᱟᱨ ᱥᱮ ᱥᱟᱶ ᱥᱟᱶ ᱜᱚᱲᱚ ᱜᱚᱯᱚᱲᱚ ᱨᱮᱭᱟᱜ ᱠᱟᱹᱢᱤ ᱨᱮᱭᱟᱜ ᱠᱟᱛᱷᱟ ᱜᱮ ᱥᱟᱶᱛᱟ ᱵᱚ ᱢᱮᱛᱟᱜ ᱠᱟᱱᱟ᱾ ᱟᱵᱚ ᱫᱚ ᱥᱟᱶ ᱥᱟᱶ ᱛᱟᱦᱮᱱ ᱦᱚᱲ ᱠᱷᱚᱱ ᱜᱮᱵᱚᱱ ᱥᱟᱱᱛᱟᱲ ᱟᱠᱟᱱᱟ᱾ ᱛᱚᱵᱮ ᱥᱟᱹᱨᱤᱭᱟᱜ ᱜᱮ ᱟᱵᱚ ᱫᱚ ᱥᱟᱶ ᱥᱟᱶ ᱡᱚᱛᱚᱣᱟᱜ ᱵᱚᱱ ᱠᱟᱹᱢᱤᱭᱟ᱾ ᱡᱟᱦᱟᱸᱭ ᱜᱤᱫᱽᱨᱟᱹᱭ ᱡᱚᱱᱚᱢ ᱞᱮᱱᱠᱷᱟᱱ ᱩᱱᱤ ᱪᱷᱩᱛᱩᱜᱼᱟ, ᱪᱷᱩᱛ ᱯᱷᱮᱲᱟᱣ ᱦᱩᱭᱩᱜᱼᱟ, ᱩᱱ ᱨᱮᱦᱚᱸ ᱵᱚᱱ ᱡᱟᱣᱨᱟᱜᱼᱟ᱾ ᱡᱟᱦᱟᱸᱭ ᱵᱚᱱ ᱵᱟᱯᱞᱟᱭᱮᱭᱟ, ᱵᱟᱯᱞᱟ ᱨᱮᱦᱚᱸ ᱟᱛᱳ ᱨᱮᱱ ᱢᱟᱹᱡᱷᱤ ᱢᱚᱬᱮ ᱦᱚᱲ ᱠᱚ ᱥᱮᱴᱮᱨᱚᱜᱼᱟ, ᱟᱛᱳ ᱨᱮᱱ ᱡᱚᱛᱚ ᱦᱚᱲ ᱠᱚ ᱥᱮᱴᱮᱨᱚᱜᱼᱟ᱾ ᱡᱟᱦᱟᱸᱭ ᱦᱚᱲᱮ ᱜᱩᱡᱩᱜᱼᱟᱭ, ᱩᱱ ᱨᱮᱦᱚᱸ ᱥᱟᱱᱟᱢ ᱦᱚᱲ ᱵᱚᱱ ᱥᱮᱴᱮᱨᱚᱜᱼᱟ ᱟᱵᱚᱣᱟᱜ ᱥᱟᱶᱛᱟ ᱛᱟᱞᱟᱛᱮ᱾ ᱚᱱᱠᱟᱜᱮ ᱡᱮᱞᱮᱠᱟ ᱦᱤᱱᱫᱤ ᱤᱝᱞᱤᱥ ᱛᱮ ᱵᱚᱱ ᱯᱟᱲᱦᱟᱣ ᱮᱱᱟ, ᱚᱞ ᱮᱱᱟ ᱵᱚᱱ, ᱥᱮᱪᱮᱫ ᱮᱱᱟ ᱵᱚᱱ, ᱥᱤᱠᱷᱱᱟᱹᱛ ᱮᱱᱟ ᱵᱚᱱ, ᱟᱹᱠᱤᱞ ᱮᱱᱟ ᱵᱚᱱ, ᱜᱮᱭᱟᱱ ᱮᱱᱟ ᱵᱚᱱ, ᱤᱧ ᱫᱩᱧ ᱢᱮᱱᱟ ᱚᱠᱟ ᱞᱮᱠᱟ ᱵᱚᱱ ᱯᱟᱲᱦᱟᱣ ᱮᱱᱟ, ᱚᱱᱠᱟᱜᱮ ᱛᱟᱵᱚ ᱟᱹᱠᱤᱞ ᱵᱚᱱ ᱧᱟᱢ ᱠᱮᱜᱼᱟ᱾ ᱟᱨ ᱚᱠᱟ ᱞᱮᱠᱟ ᱥᱠᱩᱞ ᱨᱮᱵᱚᱱ ᱯᱟᱲᱦᱟᱣ ᱠᱟᱱᱟ, ᱚᱱᱠᱟᱜᱮ ᱟᱵᱚ ᱟᱹᱛᱩ ᱥᱟᱶᱛᱟ ᱨᱮᱦᱚᱸ ᱵᱚᱱ ᱯᱷᱚᱞᱳ ᱦᱚᱪᱚ ᱠᱮᱫᱟ, ᱦᱚᱲ ᱦᱚᱸᱵᱚᱱ ᱟᱹᱭᱩᱨ ᱠᱮᱫ ᱠᱚᱣᱟ, ᱜᱚᱦᱚᱲ ᱠᱮᱫ ᱠᱚᱣᱟ ᱵᱚᱱ᱾ ᱥᱟᱹᱨᱤ ᱠᱟᱛᱷᱟ ᱫᱚ ᱱᱤᱭᱟᱹ ᱠᱟᱱᱟ, ᱥᱟᱱᱛᱟᱲ ᱠᱟᱱᱟᱢ, ᱥᱟᱱᱛᱟᱲᱤ ᱵᱟᱢ ᱵᱟᱲᱟᱭᱟ, ᱦᱤᱱᱫᱤ ᱤᱝᱞᱤᱥ ᱨᱮ ᱚᱞ ᱯᱟᱲᱦᱟᱜ ᱢᱮ᱾ ᱡᱮᱞᱮᱠᱟ ᱟᱹᱰᱤ ᱜᱟᱱ ᱱᱤᱛᱚᱜ RSS ᱠᱚᱨᱮ ᱥᱠᱩᱞ ᱪᱟᱞᱟᱜ ᱠᱟᱱᱟ, ᱡᱟᱦᱟᱸ ᱫᱚ ᱥᱚᱨᱚᱥᱚᱛᱤ ᱥᱤᱥᱩ ᱵᱤᱫᱽᱫᱟ ᱢᱚᱱᱫᱤᱨ ᱠᱚᱨᱮ ᱡᱟᱦᱟᱸᱭ ᱠᱚᱠᱚ ᱯᱟᱲᱦᱟᱣ ᱠᱟᱱᱟ ᱩᱱᱠᱩ ᱠᱚ ᱵᱟᱲᱟᱭ ᱫᱟᱲᱮᱭᱟᱜᱼᱟ, ᱡᱟᱦᱟᱸᱭ ᱠᱚ ᱵᱟᱝ ᱠᱚ ᱯᱟᱲᱦᱟᱜ ᱠᱟᱱᱟ ᱩᱱᱠᱩ ᱪᱟᱞᱟᱣ ᱠᱟᱛᱮ ᱯᱮ ᱟᱸᱡᱚᱢ ᱫᱟᱲᱮᱭᱟᱜᱼᱟ᱾ ᱡᱚᱠᱷᱚᱱ ᱠᱚ ᱯᱟᱲᱦᱟᱜ ᱠᱟᱱᱟ ᱩᱱ ᱥᱚᱢᱚᱭ ᱪᱮᱫ ᱞᱮᱠᱟ ᱠᱚ ᱱᱮᱦᱚᱨ ᱮᱫᱟ, "ᱦᱮ ᱦᱟᱱᱥᱣᱟᱞᱤ ᱜᱮᱭᱟᱱ ᱫᱮ ᱵᱟᱦᱤᱱᱤ᱾" ᱚᱠᱚᱭ ᱪᱮᱫ ᱞᱮᱠᱟ ᱠᱚ ᱢᱮᱱᱮᱜᱼᱟ, ᱦᱟᱸᱥ ᱨᱮᱱ ᱫᱮᱵᱤ ᱠᱟᱱᱟᱭ ᱡᱟᱦᱟᱸ ᱥᱚᱨᱚᱥᱚᱛᱤ ᱫᱚ᱾ ᱟᱨ ᱜᱮᱭᱟᱱᱮ ᱮᱢᱚᱜ ᱠᱟᱱᱟᱭ ᱩᱱᱤᱜᱮ ᱥᱚᱨᱚᱥᱚᱛᱤ ᱫᱚ᱾ ᱟᱨ ᱚᱱᱟ ᱥᱚᱨᱚᱥᱚᱛᱤ ᱠᱷᱟᱹᱛᱤᱨ ᱛᱮᱜᱮ ᱥᱟᱱᱟᱢ ᱥᱟᱱᱛᱟᱲ ᱟᱹᱛᱩ ᱨᱮ ᱡᱟᱦᱟᱸ ᱦᱤᱱᱫᱩ ᱛᱮᱠᱚ ᱯᱟᱲᱦᱟᱣ ᱠᱟᱱᱟ, ᱩᱱᱠᱩ ᱫᱚ ᱟᱠᱚ ᱟᱹᱛᱩ ᱚᱲᱟᱜ ᱨᱮᱦᱚᱸ ᱥᱚᱨᱚᱥᱚᱛᱤ ᱠᱚ ᱯᱩᱡᱟᱹᱭᱮᱜᱼᱟ᱾ ᱯᱟᱲᱦᱟᱣ ᱠᱟᱱᱟᱭ ᱥᱠᱩᱞ ᱨᱮ, ᱠᱟᱦᱮ ᱠᱤ ᱚᱞ ᱯᱟᱲᱦᱟᱣ ᱠᱟᱛᱮ ᱟᱹᱠᱤᱞ ᱟᱠᱟᱫᱼᱟᱭ ᱛᱚ, ᱢᱩᱨᱠᱷᱩ ᱠᱟᱛᱮ ᱫᱚ ᱵᱟᱝ ᱥᱮ, ᱥᱠᱩᱞ ᱪᱟᱞᱟᱣ ᱠᱟᱛᱮ᱾ ᱚᱱᱟ ᱠᱷᱟᱹᱛᱤᱨ ᱛᱮ ᱚᱸᱰᱮ ᱧᱮᱞ ᱟᱠᱟᱫᱼᱟᱭ, ᱫᱤᱠᱩᱣᱟᱜ ᱥᱟᱶᱛᱟ ᱠᱟᱱᱟ, ᱚᱱᱟ ᱫᱚ ᱟᱵᱚᱣᱟᱜ ᱫᱚ ᱵᱟᱝ ᱠᱟᱱᱟ᱾ ᱚᱱᱟᱜᱮ ᱟᱵᱚ ᱥᱟᱱᱛᱟᱲ ᱟᱹᱛᱩ ᱟᱠᱷᱲᱟ ᱠᱚᱨᱮ ᱦᱚᱸ ᱥᱚᱨᱚᱥᱚᱛᱤ ᱢᱮᱲ ᱠᱚ ᱵᱮᱱᱟᱣ ᱠᱮᱜᱼᱟ ᱟᱨ ᱦᱤᱱᱫᱩ ᱯᱩᱡᱟᱹ ᱯᱟᱴ ᱠᱚ ᱪᱟᱹᱞᱩ ᱠᱮᱜᱼᱟ᱾ ᱱᱤᱛᱚᱜ ᱤᱧ ᱢᱮᱱᱟ, ᱛᱮᱦᱮᱧ ᱡᱟᱦᱟᱸ ᱯᱟᱲᱟᱣᱮᱱᱟ ᱥᱟᱣᱚᱱ ᱯᱚᱨᱚᱵᱽ ᱠᱟᱱᱟ ᱫᱤᱠᱩ ᱠᱚᱣᱟᱜ, ᱦᱤᱱᱫᱩ ᱠᱚᱣᱟᱜ, ᱦᱟᱨ ᱥᱳᱢᱟᱨ ᱨᱮᱭᱟᱜ ᱥᱳᱢᱟᱨᱤ ᱠᱚ ᱫᱟᱜ ᱫᱩᱞ ᱠᱚ ᱥᱮᱱᱚᱜᱼᱟ ᱥᱤᱵ ᱵᱷᱚᱜᱚᱵᱟᱱ ᱴᱷᱮᱱ᱾ ᱡᱤᱞ ᱦᱟᱹᱠᱩ ᱠᱚ ᱵᱚᱱᱫᱟ, ᱪᱟᱞᱟᱣ ᱚᱱᱟ ᱫᱚ ᱟᱭᱟᱜ ᱤᱪᱪᱷᱟ ᱠᱟᱱᱟ, ᱡᱚᱢ ᱪᱟᱦᱮ ᱵᱟᱝ ᱡᱚᱢ, ᱫᱟᱜ ᱫᱩᱞ ᱠᱚ ᱪᱟᱞᱟᱜᱼᱟ᱾ ᱱᱚᱰᱮ ᱫᱚ ᱮᱨᱟ ᱩᱨᱩ ᱟᱭᱳ ᱵᱟᱵᱟ ᱛᱩᱞᱩᱡ ᱥᱩᱞᱩᱠ ᱵᱟᱢ ᱛᱟᱦᱮᱱᱟ, ᱫᱮᱵᱤ ᱫᱮᱣᱛᱟ ᱴᱷᱮᱱ ᱫᱟᱜ ᱫᱩᱞᱮᱢ ᱥᱮᱱᱚᱜᱼᱟ ᱦᱤᱱᱫᱩ ᱫᱷᱚᱨᱚᱢ ᱨᱮ᱾ ᱤᱱᱠᱟᱹᱜᱮ ᱟᱵᱚᱣᱟᱜ ᱥᱟᱶᱛᱟ ᱨᱮᱱ ᱦᱚᱲ ᱜᱮ ᱡᱟᱦᱟᱸᱭ ᱫᱚ ᱢᱤᱥᱚᱱ ᱠᱚᱨᱮ ᱠᱚ ᱚᱞ ᱯᱟᱲᱦᱟᱣᱮᱱ ᱛᱟᱵᱚᱣᱟ, ᱡᱟᱦᱟᱸᱭ ᱫᱚ ᱠᱨᱤᱥᱪᱟᱱ ᱥᱠᱩᱞ ᱠᱚᱨᱮ ᱠᱚ ᱯᱟᱲᱦᱟᱣᱮᱱᱟ, ᱩᱱᱠᱩ ᱫᱚ ᱪᱤᱞᱤ ᱠᱚ ᱵᱮᱱᱟᱣᱮᱱᱟ? ᱠᱨᱤᱥᱪᱟᱱ ᱠᱚ ᱵᱮᱱᱟᱣᱮᱱᱟ᱾ ᱤᱧ ᱫᱩᱧ ᱢᱮᱱᱟ, ᱥᱟᱱᱛᱟᱲ ᱠᱟᱱᱟᱢ, ᱥᱟᱱᱛᱟᱲ ᱡᱟᱹᱛᱤ ᱨᱮ ᱡᱟᱦᱟᱸᱢ ᱡᱚᱱᱚᱢ ᱟᱠᱟᱱᱟ, ᱟᱢᱟᱜ ᱡᱚᱱᱚᱢ ᱟᱠᱟᱱ ᱡᱟᱹᱛᱤ ᱦᱚᱸ ᱥᱚᱨᱮᱥ ᱜᱮᱛᱟᱢᱟ᱾ ᱟᱹᱛᱩ ᱢᱮᱱᱟᱜᱼᱟ, ᱢᱟᱹᱡᱷᱤ ᱯᱟᱨᱟᱱᱤᱠ ᱛᱟᱵᱚ ᱦᱮᱱᱟᱜ ᱠᱚ ᱛᱟᱵᱚᱣᱟ᱾ ᱟᱢᱟᱜ ᱢᱚᱱᱮ ᱵᱷᱟᱣᱱᱟ ᱨᱮᱭᱟᱜ ᱡᱟᱦᱟᱸ ᱛᱤᱱᱟᱹᱜ ᱜᱮ ᱫᱩᱠ ᱥᱩᱠ ᱨᱮ ᱢᱟᱨᱟᱝ ᱵᱩᱨᱩ, ᱡᱟᱦᱮᱨ ᱟᱭᱳ, ᱚᱱᱟ ᱠᱷᱟᱹᱛᱤᱨ ᱡᱟᱦᱮᱨ ᱜᱟᱲ ᱛᱟᱵᱚ ᱢᱮᱱᱟᱜᱼᱟ᱾ ᱟᱵᱚ ᱥᱟᱞ ᱨᱮ ᱢᱤᱫ ᱫᱷᱟᱣ ᱵᱚᱱ ᱵᱚᱸᱜᱟ ᱵᱩᱨᱩᱭᱟ, ᱵᱚᱪᱷᱚᱨ ᱫᱤᱱ ᱦᱟᱹᱵᱤᱡ ᱥᱩᱠ ᱥᱟᱱᱛᱤ ᱨᱮᱵᱚᱱ ᱛᱟᱦᱮᱱᱟ᱾ ᱟᱵᱚ ᱫᱚ ᱱᱤᱨᱚᱲ ᱫᱷᱚᱨᱢᱚ ᱥᱤᱥᱤᱨᱡᱟᱹᱣᱤᱡ ᱡᱟᱦᱟᱸᱭ ᱥᱤᱨᱡᱟᱹᱣᱟᱭ ᱫᱟᱨᱮ ᱱᱟᱹᱲᱤ, ᱡᱚ ᱵᱤᱞᱤ ᱵᱟᱦᱟ ᱦᱚᱪᱚᱭᱟᱭ, ᱚᱱᱟ ᱠᱚ ᱩᱱᱤ ᱢᱟᱨᱟᱝ ᱵᱚᱱ ᱮᱢᱟᱭᱟ, ᱛᱟᱨᱯᱚᱨᱮ ᱟᱵᱚ ᱵᱚᱱ ᱡᱚᱢᱟ᱾ ᱞᱟᱡ ᱦᱟᱹᱥᱩ ᱵᱚᱦᱚᱜ ᱦᱟᱹᱥᱩ ᱟᱞᱚ ᱥᱤᱨᱡᱟᱹᱜ ᱢᱟ, ᱚᱱᱠᱟ ᱵᱚᱱ ᱵᱟᱠᱷᱮᱲᱟ᱾ ᱛᱤᱱᱟᱹᱜ ᱥᱚᱨᱮᱥᱟ, ᱟᱵᱚᱣᱟᱜ ᱫᱷᱚᱨᱚᱢ ᱤᱠᱟᱹ ᱠᱟᱛᱮ ᱮᱴᱟᱜ ᱫᱷᱚᱨᱚᱢ ᱨᱮᱵᱚᱱ ᱪᱟᱞᱟᱜ ᱠᱟᱱᱟ᱾ ᱤᱧ ᱫᱩᱧ ᱢᱮᱱᱟ, ᱡᱟᱦᱟᱸᱭ ᱦᱤᱱᱫᱤ ᱛᱮ ᱥᱮ ᱦᱤᱱᱫᱩ ᱞᱮᱠᱟ ᱠᱚ ᱯᱟᱲᱦᱟᱣ ᱠᱟᱱᱟ, RSS ᱨᱮᱭᱟᱜ ᱢᱤᱰᱤᱭᱟᱢ ᱞᱮᱠᱟ ᱛᱮᱠᱚ ᱯᱟᱲᱦᱟᱣ ᱠᱟᱱᱟ, ᱩᱱᱠᱩ ᱫᱚ ᱦᱤᱱᱫᱩ ᱜᱤᱨᱤ ᱠᱟᱱᱟ ᱠᱚ᱾ ᱟᱨ ᱦᱤᱱᱫᱩᱜᱤᱨᱤ ᱫᱚ ᱚᱱᱟ ᱠᱷᱟᱹᱛᱤᱨ ᱛᱤᱧ ᱢᱮᱱᱟ, ᱡᱮᱞᱮᱠᱟ ᱟᱵᱚᱨᱮᱱ ᱥᱟᱱᱛᱟᱲ ᱦᱩᱭ ᱠᱟᱛᱮ ᱜᱮ ᱥᱟᱱᱛᱟᱲ ᱨᱮᱭᱟᱜ ᱫᱚ ᱵᱟᱭ ᱠᱟᱛᱷᱟᱭᱮᱜᱼᱟᱭ᱾ ᱞᱟᱹᱭᱮᱜᱼᱟ ᱵᱚ ᱥᱟᱱᱛᱟᱲ ᱫᱚ ᱡᱚᱛᱚ ᱦᱤᱱᱫᱩ ᱠᱟᱱᱟ ᱵᱚᱱ, ᱡᱚᱛᱚ ᱠᱚᱵᱚᱱ ᱵᱟᱲᱟᱭ ᱠᱮᱫᱟ ᱚᱠᱚᱭ ᱠᱟᱱᱟ ᱵᱟᱭ, ᱚᱠᱚᱭᱮ ᱨᱚᱲᱮᱜᱼᱟ ᱚᱱᱟ ᱫᱚ᱾ ᱩᱱᱤ ᱦᱚᱸ ᱠᱚᱢ ᱥᱚᱢ ᱦᱚᱲ ᱫᱚ ᱵᱟᱝ ᱠᱟᱱᱟᱭ, ᱟᱹᱰᱤ ᱢᱟᱨᱟᱝ ᱨᱟᱡᱽᱱᱮᱛᱟ ᱠᱟᱱᱟᱭ᱾ ᱡᱟᱦᱟᱸ ᱫᱚ ᱢᱮᱱᱫᱟ ᱟᱵᱚ ᱫᱚ ᱦᱤᱱᱫᱩ ᱠᱟᱱᱟ ᱵᱚᱱ᱾ ᱤᱧ ᱫᱚ, ᱦᱮ ᱵᱷᱟᱜᱽᱣᱟᱱ, ᱚᱠᱟ ᱞᱮᱠᱟᱢ ᱚᱞ ᱯᱟᱲᱦᱟᱣ ᱮᱱᱟ, ᱩᱱᱟᱹᱜ ᱢᱟᱨᱟᱝ ᱨᱟᱡᱽᱱᱮᱛᱟᱢ ᱵᱮᱱᱟᱣ ᱮᱱᱟ, ᱡᱟᱦᱟᱸ ᱫᱚ ᱦᱤᱱᱫᱩᱢ ᱞᱟᱹᱭᱚᱜᱚᱜ ᱠᱟᱱᱟ᱾ ᱟᱢᱟᱜ ᱫᱷᱚᱨᱚᱢ ᱫᱚ ᱪᱮᱫ ᱠᱟᱱᱟ? ᱵᱟᱵᱲᱮ ᱵᱮᱜᱚᱨ ᱟᱢᱟᱜ ᱫᱷᱚᱨᱚᱢ ᱠᱟᱹᱢᱤ ᱦᱩᱭᱩᱜ ᱠᱟᱱᱟ? ᱥᱮᱢ ᱠᱟᱹᱢᱤᱭᱟ? ᱥᱮ ᱵᱟᱵᱲᱮ ᱜᱮ ᱵᱟᱠᱷᱟᱡ ᱠᱟᱹᱢᱤ ᱵᱟᱝ ᱯᱟᱨᱚᱢᱚᱜ ᱠᱟᱱᱟ, ᱵᱟᱝ ᱥᱮ? ᱚᱠᱟ ᱞᱮᱠᱟ ᱥᱤᱠᱷᱱᱟᱹᱛ ᱮ ᱧᱟᱢ ᱟᱠᱟᱫ? ᱢᱮᱱᱫᱟ ᱦᱤᱱᱫᱩ ᱠᱟᱱᱟᱭ᱾ ᱟᱨ ᱡᱟᱦᱟᱸᱭ ᱟᱵᱚᱣᱟᱜ ᱥᱟᱶᱛᱟ ᱨᱮᱭᱟᱜ ᱥᱤᱠᱷᱱᱟᱹᱛ ᱵᱟᱹᱱᱩᱜ ᱛᱟᱭᱟ, ᱚᱱᱟ ᱫᱚ ᱧᱤᱨ ᱮ ᱵᱟᱹᱜᱤ ᱠᱟᱛᱮ ᱦᱟᱱᱮ ᱠᱨᱤᱥᱪᱟᱱ ᱫᱷᱚᱨᱚᱢ ᱨᱮ ᱠᱚ ᱢᱮᱥᱟ ᱟᱠᱟᱱ ᱛᱟᱵᱚᱣᱟ᱾ ᱟᱨ ᱩᱱᱠᱩ ᱦᱚᱲ ᱡᱟᱦᱟᱸᱭ ᱫᱚ ᱮᱨᱮᱲ ᱵᱟᱹᱜᱤ ᱟᱠᱟᱫ, ᱞᱮᱵᱮᱫ ᱞᱚᱴᱚᱢ ᱠᱚᱞᱥᱟ ᱦᱚᱴᱚ ᱟᱠᱟᱫ, ᱩᱱᱤ ᱜᱮ ᱢᱮᱱᱟᱭ, "ᱟᱞᱮ ᱜᱮᱞᱮ ᱥᱚᱨᱮᱥᱟ᱾" ᱤᱧ ᱫᱩᱧ ᱢᱮᱱᱟ, ᱡᱟᱦᱟᱸ ᱡᱟᱹᱛᱤ ᱨᱮᱢ ᱡᱟᱱᱟᱢ ᱟᱠᱟᱱᱟ, ᱟᱢ ᱥᱟᱱᱛᱟᱲ ᱠᱟᱱᱟᱢ, ᱥᱟᱱᱛᱟᱲ ᱡᱟᱹᱛᱤ ᱜᱮ ᱥᱚᱨᱮᱥᱟ, ᱫᱷᱚᱨᱚᱢ ᱫᱚ ᱵᱟᱭ ᱥᱚᱨᱮᱥᱟ᱾ ᱡᱟᱦᱟᱸ ᱨᱮᱜᱮᱢ ᱪᱟᱞᱟᱣ ᱟᱠᱟᱱᱟ, ᱟᱢ ᱫᱚᱠᱚ ᱵᱟᱲᱟᱭᱮᱫ ᱢᱮᱭᱟ ᱚᱠᱚᱭ ᱠᱟᱥᱴ ᱠᱟᱱᱟᱭ, ᱵᱟ ᱥᱟᱱᱛᱟᱞᱤ ᱠᱟᱱᱟᱭ, ᱥᱟᱱᱛᱟᱲ ᱡᱟᱹᱛᱤ ᱨᱤᱱᱤᱡ ᱠᱟᱱᱟᱭ᱾ ᱟᱨᱮ, ᱫᱷᱚᱨᱚᱢ ᱫᱚ ᱟᱢ ᱥᱚᱛᱨᱚ ᱴᱷᱮᱱ ᱪᱟᱞᱟᱜ ᱢᱮᱥᱮ, ᱚᱱᱟ ᱫᱚ ᱢᱟᱱᱭᱟ ᱵᱟᱹᱱᱩᱜᱼᱟ, ᱟᱢᱟᱜ ᱡᱟᱹᱛᱤ ᱠᱟᱱᱟ, ᱵᱟᱢ ᱵᱚᱫᱚᱞ ᱫᱟᱲᱮᱭᱟᱜᱼᱟ᱾ ᱡᱩᱫᱤ ᱯᱨᱚᱢᱟᱱ ᱠᱟᱛᱮ ᱩᱫᱩᱜ ᱤᱧ ᱯᱮ, ᱥᱮ ᱚᱠᱚᱭ ᱩᱫᱩᱜ ᱫᱟᱲᱮᱭᱟᱜᱼᱟ? ᱟᱢ ᱡᱟᱦᱟᱸ ᱡᱟᱹᱛᱤ ᱠᱟᱱᱟ, ᱨᱮᱢ ᱡᱚᱱᱚᱢ ᱟᱠᱟᱱᱟ, ᱡᱟᱹᱛᱤ ᱦᱚᱸᱢ ᱵᱚᱫᱚᱞ ᱫᱟᱲᱮᱭᱟᱜᱼᱟ᱾ ᱫᱷᱚᱨᱚᱢ ᱫᱚ ᱵᱚᱫᱚᱞᱚᱜᱼᱟ, ᱚᱱᱟ ᱫᱚ ᱴᱷᱤᱠ ᱜᱮᱭᱟ, ᱡᱟᱹᱛᱤ ᱢᱟᱥᱮ ᱵᱚᱫᱚᱞ ᱢᱟ, ᱵᱟᱝ ᱵᱚᱫᱚᱞᱚᱜᱼᱟ᱾ ᱤᱧ ᱫᱩᱧ ᱢᱮᱱᱟ, ᱡᱮᱞᱮᱠᱟ ᱱᱤᱛᱚᱜ ᱥᱚᱥᱱᱚᱜ ᱡᱩᱜᱽ ᱨᱮ ᱚᱞ ᱯᱟᱲᱦᱟᱣ ᱠᱟᱛᱮ ᱟᱹᱠᱤᱞ ᱮᱱᱟ ᱵᱚᱱ, ᱜᱮᱭᱟᱱ ᱮᱱᱟ ᱵᱚᱱ, ᱥᱮᱭᱟᱱ ᱮᱱᱟ ᱵᱚᱱ, ᱡᱮᱞᱮᱠᱟ ᱦᱤᱱᱫᱤ ᱠᱚᱛᱮ ᱵᱚᱱ ᱯᱟᱲᱦᱟᱣ ᱠᱟᱱᱟ, ᱥᱟᱶᱛᱟ ᱨᱮᱭᱟᱜ ᱩᱫᱟᱦᱚᱨᱚᱱ ᱡᱮᱞᱮᱠᱟ ᱢᱮᱱᱟᱜᱼᱟ, ᱥᱠᱩᱞ ᱠᱚᱞᱮᱡᱽ ᱨᱮᱵᱚᱱ ᱯᱟᱲᱦᱟᱣ ᱠᱟᱱᱟ, ᱥᱚᱢᱟᱡᱽ ᱠᱤᱥᱮ ᱠᱟᱦᱛᱮ ᱦᱮᱸ᱾ ᱪᱚᱞᱚ ᱛᱷᱚᱲᱟ ᱜᱟᱱ ᱦᱤᱱᱫᱤ ᱨᱮᱭᱟᱜ ᱯᱚᱨᱤᱵᱷᱟᱥᱟ ᱞᱤᱧ ᱞᱟᱹᱭᱮᱜᱼᱟ, ᱥᱚᱢᱟᱡᱽ ᱠᱤᱥᱮ ᱠᱟᱦᱛᱮ ᱦᱮᱸ, ᱡᱟᱦᱟᱸ ᱢᱮᱱᱟᱜᱼᱟ, समाज एक से अधिक लोगों के समुदायों से मिलकर बने एक बृहद समूह को समाज कहते हैं, जिसमें सभी व्यक्ति मानवीय क्रियाकलाप और सामाजिक सुरक्षा को निर्वहन आदि की क्रियाएं सम्मिलित होती हैं। वर्तमान में बदलते आर्थिक, एवं सामाजिक संदर्भों में समाज नए प्रकार से संगठित हो रहा है। इन परिवर्तनों में शिक्षा का महत्वपूर्ण योगदान है। ᱚᱱᱟᱜᱮ ᱥᱤᱠᱪᱷᱟ ᱨᱮᱭᱟᱜ ᱢᱚᱦᱚᱛᱯᱩᱨᱱ ᱡᱳᱜᱽᱫᱟᱱ ᱫᱚ᱾ ᱚᱠᱚᱭ ᱚᱠᱟ ᱞᱮᱠᱟᱭ ᱥᱮᱪᱮᱫᱚᱜᱼᱟᱭ, ᱚᱱᱟᱜᱮ ᱩᱱᱤ ᱫᱤᱢᱟᱜᱽ ᱨᱮ ᱛᱟᱭ ᱥᱟᱢᱵᱟᱣ ᱠᱚᱜ ᱛᱟᱭᱟ᱾ ᱟᱭᱟᱜ ᱯᱟᱹᱦᱤᱞ ᱛᱮ ᱪᱮᱫ ᱢᱮᱱᱟᱜᱼᱟ, ᱚᱱᱟ ᱥᱮ ᱠᱳᱭ ᱢᱚᱛᱞᱚᱵ ᱵᱟᱝ, ᱚᱱᱟ ᱫᱚ ᱪᱟᱵᱟᱜ ᱛᱟᱭᱟ ᱟᱯᱱᱮ ᱟᱯ ᱨᱮ᱾ ᱚᱠᱚᱭ ᱚᱠᱟ ᱞᱮᱠᱟᱭ ᱯᱟᱲᱦᱟᱣ ᱠᱚᱜᱼᱟᱭ, ᱚᱱᱟᱜᱮ ᱟᱡ ᱯᱮᱨᱮᱡ ᱠᱚᱜ ᱛᱟᱭᱟ ᱵᱚᱞᱚᱝ ᱨᱮ᱾ ᱥᱠᱩᱞ ᱨᱮᱵᱚᱱ ᱪᱟᱞᱟᱜ ᱠᱟᱱᱟ, ᱡᱟᱦᱟᱸ ᱛᱤᱱᱟᱹᱜ ᱜᱮ ᱥᱚᱨᱠᱟᱨᱤ ᱥᱠᱩᱞ ᱠᱚᱨᱮ, ᱢᱮᱱᱠᱷᱟᱱ ᱫᱚ ᱚᱱᱟ ᱴᱷᱮᱡ ᱫᱚ ᱦᱤᱱᱫᱩ ᱯᱩᱡᱟᱹ ᱯᱟᱴ ᱞᱮᱠᱟᱛᱮ ᱥᱠᱩᱞ ᱫᱚ ᱪᱟᱞᱟᱜ ᱠᱟᱱᱟ᱾ ᱥᱚᱨᱠᱟᱨᱤ ᱥᱠᱩᱞ ᱨᱮ ᱥᱚᱨᱚᱥᱚᱛᱤ ᱠᱚ ᱯᱩᱡᱟᱹᱭᱮᱫᱼᱟ᱾ ᱡᱟᱦᱟᱸ ᱛᱤᱱᱟᱹᱜ ᱜᱮ ᱢᱤᱥᱚᱱ ᱠᱚᱨᱮ ᱵᱚᱱ ᱪᱟᱞᱟᱜ ᱠᱟᱱᱟ, ᱪᱮ ᱚᱸᱰᱮ ᱦᱤᱱᱫᱩ ᱠᱚ ᱯᱩᱡᱟᱹᱭᱮᱫᱟ, ᱥᱚᱨᱚᱥᱚᱛᱤ ᱠᱚ ᱯᱩᱡᱟᱹᱭᱮ ᱠᱟᱱᱟ? ᱵᱟᱝ᱾ ᱛᱚ ᱱᱚᱣᱟ ᱜᱮ ᱵᱟᱲᱟᱭ ᱨᱮᱭᱟᱜ ᱠᱟᱱᱟ, ᱡᱟᱦᱟᱸ ᱨᱮ ᱦᱤᱱᱫᱩ ᱞᱮᱠᱟᱛᱮ ᱡᱟᱦᱟᱸ ᱨᱮ ᱵᱟᱝ ᱠᱚ ᱯᱩᱡᱟᱹᱭᱮᱫᱟ, ᱮᱱ ᱨᱮᱦᱚᱸ ᱟᱹᱠᱤᱞ ᱜᱮᱭᱟᱱ ᱠᱚ ᱦᱟᱢᱮᱴᱮᱜᱼᱟ᱾ ᱥᱮ ᱱᱩᱠᱩ ᱢᱩᱥᱚᱞᱢᱟᱱ ᱠᱚᱣᱟᱜ ᱦᱚᱸ ᱡᱟᱦᱟᱸ ᱛᱤᱱᱟᱹᱜ ᱜᱮ ᱥᱠᱩᱞ ᱢᱮᱱᱟᱜᱼᱟ, ᱠᱚᱞᱮᱡᱽ ᱢᱮᱱᱟᱜᱼᱟ, ᱟᱠᱚᱣᱟᱜ ᱦᱚᱸ ᱞᱤᱯᱤ ᱢᱮᱱᱟᱜᱼᱟ, ᱟᱠᱚᱣᱟᱜ ᱦᱚᱸ ᱵᱷᱟᱥᱟ ᱢᱮᱱᱟᱜᱼᱟ, ᱚᱸᱰᱮ ᱪᱮᱫ ᱥᱚᱨᱚᱥᱚᱛᱤ ᱠᱚ ᱯᱩᱡᱟᱹ ᱟᱭ ᱠᱟᱱᱟ? ᱵᱟᱝ᱾ ᱪᱮ ᱩᱱᱠᱩ ᱵᱟᱠᱚ ᱚᱞ ᱯᱟᱲᱦᱟᱜ ᱠᱟᱱᱟ? ᱚᱞ ᱯᱟᱲᱦᱟᱣ ᱜᱮ᱾ ᱛᱟᱦᱚᱞᱮ ᱟᱵᱚ ᱥᱟᱱᱛᱟᱲ ᱫᱚ 17 ᱴᱷᱮᱡ ᱵᱚᱱ ᱦᱟᱹᱴᱤᱧ ᱟᱠᱟᱱᱟ, 12 ᱵᱟᱹᱡᱽᱠᱟᱹᱨ ᱦᱚᱲ ᱠᱟᱱᱟ ᱵᱚᱱ᱾ ᱤᱧ ᱫᱩᱧ ᱢᱮᱱᱟ, ᱡᱟᱦᱟᱸᱭ ᱠᱟᱱ ᱜᱮ, ᱡᱟᱦᱟᱸ ᱨᱮᱜᱮ ᱢᱮᱱᱟᱜ ᱢᱮ, ᱥᱟᱱᱛᱟᱲ ᱡᱟᱹᱛᱤ ᱨᱮᱱ ᱦᱚᱲ ᱠᱟᱱᱟᱢ, ᱥᱟᱱᱛᱟᱲ ᱛᱮᱜᱮ ᱟᱢᱟᱜ ᱥᱩᱞᱩᱠ ᱫᱚ ᱢᱮᱱᱟᱜᱼᱟ᱾ ᱚᱱᱟ ᱨᱮᱭᱟᱜ ᱩᱫᱟᱦᱚᱨᱚᱱ ᱠᱟᱱᱟ, ᱱᱤᱛᱚᱜ ᱤᱭᱩ.ᱯᱤ ᱨᱮ ᱪᱟᱞᱟᱜ ᱛᱟᱵᱚᱱ ᱯᱮ, ᱥᱳᱥᱟᱞ ᱢᱤᱰᱤᱭᱟ ᱦᱚᱛᱮ ᱛᱮ ᱟᱯᱮ ᱩᱛᱛᱚᱨ ᱯᱨᱚᱫᱮᱥ ᱨᱮᱭᱟᱜ ᱧᱮᱞ ᱛᱟᱵᱚᱱ ᱯᱮ, ᱱᱩᱠᱩ ᱮᱥ.ᱴᱤ, ᱮᱥ.ᱥᱤ, ᱳ.ᱵᱤ.ᱥᱤ ᱥᱮ ᱫᱚᱞᱤᱛ ᱠᱚ, ᱩᱱᱠᱩ ᱠᱚ ᱪᱮᱛᱟᱱ ᱨᱮ ᱟᱹᱰᱤᱜᱟᱱ ᱚᱱᱱᱭᱟᱭ ᱚᱛᱛᱟᱪᱟᱨ ᱦᱩᱭᱩᱜ ᱠᱟᱱᱟ᱾ ᱟᱨᱮ, ᱚᱱᱟ ᱜᱮ ᱠᱟᱱᱟ ᱱᱚᱣᱟ ᱱᱤᱛᱚᱜ ᱟᱨ.ᱮᱥ.ᱮᱥ ᱥᱮ ᱵᱤ.ᱡᱮ.ᱯᱤ ᱥᱚᱨᱠᱟᱨᱮ ᱥᱚᱪᱟᱣ ᱟᱠᱟᱫᱼᱟᱭ ᱡᱮ ᱡᱟᱦᱟᱸ ᱛᱤᱱᱟᱹᱜ ᱜᱮ ᱱᱚᱰᱮ ᱨᱮᱱ ᱮᱥ.ᱴᱤ, ᱮᱥ.ᱥᱤ, ᱳ.ᱵᱤ.ᱥᱤ ᱦᱮᱱᱟᱜ ᱠᱚᱣᱟ, ᱩᱱᱠᱩ ᱟᱠᱚᱣᱟᱜ ᱪᱟᱵᱟᱭ ᱨᱮᱭᱟᱜ ᱠᱟᱱᱟ ᱟᱨᱟᱠᱪᱷᱟᱱ ᱟᱨ ᱢᱟᱱᱩᱵᱟᱫᱤ ᱨᱮᱭᱟᱜ ᱨᱟᱡᱽ, ᱡᱟᱦᱟᱸ ᱫᱚ ᱢᱟᱱᱩᱥᱢᱨᱤᱛᱤ ᱨᱮᱭᱟᱜ ᱥᱚᱝᱵᱤᱫᱷᱟᱱ ᱢᱮᱱᱟᱜᱼᱟ, ᱵᱟᱵᱲᱮ ᱜᱮ ᱮᱠᱢᱟᱛᱨᱚ ᱵᱷᱟᱜᱽᱣᱟᱱ ᱞᱮᱠᱟ ᱥᱮᱵᱟᱭ ᱦᱩᱭᱩᱜᱼᱟ᱾ ᱱᱤᱛᱚᱜ ᱫᱚ ᱟᱠᱚ ᱠᱚ ᱥᱮᱵᱟ ᱦᱚᱪᱚᱭᱮᱫ ᱠᱚᱣᱟ, ᱥᱮᱵᱟ ᱦᱚᱪᱚᱭᱮᱫ ᱵᱚᱣᱟ ᱡᱮ ᱵᱚᱸᱜᱟ, ᱦᱚᱱᱩᱢᱟᱱ ᱠᱚ, ᱥᱚᱨᱚᱥᱚᱛᱤ ᱠᱚ, ᱫᱩᱨᱜᱟ ᱠᱚ, ᱜᱟᱯᱟ ᱦᱤᱞᱳᱜ ᱫᱚ ᱵᱟᱵᱲᱮ ᱥᱮᱵᱟᱭ ᱦᱩᱭᱩᱜᱼᱟ᱾ ᱚᱱᱟ ᱠᱷᱟᱹᱛᱤᱨ ᱢᱮᱱᱟ ᱥᱟᱱᱟᱢ ᱠᱚᱴᱷᱮᱱ ᱱᱮᱦᱚᱨ, ᱡᱟᱦᱟᱸ ᱛᱤᱱᱟᱹᱜ ᱜᱮ ᱥᱟᱱᱛᱟᱲ ᱠᱚ ᱢᱮᱱᱟᱜ ᱵᱚᱣᱟ, ᱟᱵᱚᱣᱟᱜ ᱡᱟᱹᱛᱤ ᱥᱟᱶᱛᱟ ᱥᱮᱪᱮᱫ ᱟᱵᱚ ᱡᱩᱢᱤᱫ ᱨᱮᱵᱚᱱ ᱛᱟᱦᱮᱱ, ᱡᱟᱦᱟᱸᱭ ᱠᱟᱱ ᱜᱮ, ᱡᱟᱦᱟᱸ ᱨᱤᱱᱤᱡ ᱥᱟᱱᱛᱟᱲ ᱠᱟᱱ ᱜᱮᱭᱟ, ᱯᱟᱹᱨᱥᱤ ᱯᱮᱲᱟ ᱠᱟᱱᱟ ᱵᱚᱱ᱾ ᱟᱵᱚ ᱛᱟᱞᱟᱨᱮ ᱦᱤᱸᱥᱟ ᱥᱩᱭᱟ ᱮᱯᱮᱨ ᱦᱮᱸᱰᱮᱡ ᱟᱞᱚ ᱵᱚᱱ ᱫᱚᱦᱚᱭ ᱢᱟ᱾ ᱤᱱᱟᱹ ᱨᱮᱫᱚ ᱡᱟᱦᱟᱸ ᱫᱷᱚᱨᱚᱢ ᱜᱮᱵᱚᱱ ᱢᱟᱱᱟᱣᱮᱜᱼᱟ, ᱟᱵᱚ ᱥᱟᱱᱛᱟᱲ ᱠᱟᱱᱟ ᱵᱚᱱ, ᱥᱟᱶᱛᱟ ᱢᱮᱱᱟᱜ ᱛᱟᱵᱚᱣᱟ, ᱡᱚᱛᱚ ᱥᱟᱱᱛᱟᱲ ᱠᱚ ᱢᱤᱫ ᱥᱟᱶᱦᱟ ᱨᱮᱵᱚᱱ ᱛᱟᱦᱮᱱᱟ, ᱤᱧᱟᱹᱜ ᱱᱮᱦᱚᱨ᱾ ᱢᱟ ᱛᱚᱵᱮ, ᱵᱷᱤᱰᱤᱭᱳ ᱟᱹᱰᱤ ᱡᱮᱞᱮᱧᱚᱜ ᱠᱟᱱᱟ᱾ ᱮᱴᱟᱜ ᱥᱮᱴᱟᱜ ᱡᱟᱹᱛᱤ, ᱮᱴᱟᱜ ᱥᱮᱴᱟᱜ ᱫᱷᱚᱨᱚᱢ ᱠᱚᱨᱚᱢ ᱤᱠᱟᱹ ᱠᱟᱛᱮ ᱟᱵᱚ ᱥᱟᱱᱛᱟᱲ ᱡᱟᱹᱛᱤ ᱤᱠᱟᱹ ᱥᱮ ᱚᱠᱟ ᱞᱮᱠᱟ ᱱᱤᱛᱚᱜ ᱱᱚᱰᱮ ᱠᱷᱚᱱ ᱵᱚᱱ ᱥᱟᱺᱜᱤᱧᱚᱜ ᱠᱟᱱᱟ, ᱥᱟᱦᱟᱜ ᱠᱟᱱᱟ ᱵᱚᱱ ᱥᱟᱱᱛᱟᱲ ᱡᱟᱹᱛᱤ ᱨᱮ, ᱥᱟᱶᱛᱟ ᱠᱷᱚᱱ, ᱟᱵᱚᱣᱟᱜ ᱥᱟᱶᱛᱟ ᱨᱮ ᱡᱚᱛᱚ ᱥᱟᱱᱛᱟᱲ ᱠᱚ ᱡᱩᱢᱤᱫ ᱵᱚᱱ ᱛᱟᱦᱮᱱᱟ, ᱚᱱᱟᱜᱮ ᱥᱟᱱᱟᱢ ᱠᱚᱵᱚᱱ ᱩᱭᱦᱟᱹᱨ ᱢᱟ᱾ ᱢᱟ ᱮᱱᱠᱷᱟᱱ ᱡᱟᱹᱥᱛᱤ ᱵᱟᱝ ᱢᱮᱱ ᱠᱟᱛᱮ ᱢᱩᱪᱟᱹᱫ ᱨᱮ ᱥᱟᱱᱟᱢ ᱠᱚ ᱤᱧ ᱟᱥᱟᱨᱟᱢ ᱠᱤᱥᱠᱩ ᱵᱤᱫᱟᱹᱭ ᱡᱚᱦᱟᱨ᱾